ᱞᱮ ᱟᱹᱭᱠᱟᱹᱣ ᱠᱮᱫᱟ ᱟᱨ ᱞᱮ ᱦᱮᱡ ᱥᱮᱴᱮᱨ ᱮᱱᱟ᱾ ᱟᱫᱚ ᱟᱹᱰᱤ ᱵᱷᱟᱹᱜᱤ ᱱᱚᱰᱮ ᱞᱮ ᱧᱮᱞ ᱠᱮᱫ ᱯᱮᱭᱟ ᱡᱟᱨᱣᱟ ᱟᱠᱟᱱ ᱜᱚᱜᱚ ᱵᱟᱵᱟ ᱵᱚᱭᱦᱟ ᱢᱤᱥᱨᱟ ᱠᱚ, ᱟᱨ ᱟᱵᱚᱨᱮᱱ ᱱᱩᱭ ᱢᱟᱨᱟᱝ ᱥᱟᱦᱮᱵᱽ ᱤᱱᱩ ᱫᱟ, ᱡᱚᱛᱚ ᱦᱚᱲ ᱯᱮ ᱡᱟᱨᱣᱟ ᱟᱠᱟᱱ, ᱤᱧ ᱥᱮᱫ ᱠᱷᱚᱱ ᱡᱚᱛᱚ ᱦᱚᱲ ᱜᱮ ᱡᱚᱦᱟᱨ᱾ ᱥᱟᱹᱨᱤᱜᱮ ᱤᱧ ᱦᱚᱸ ᱱᱩᱭ ᱵᱟᱹᱵᱩ ᱠᱚᱲᱟ ᱪᱤᱞᱤ ᱪᱚᱭ ᱧᱩᱛᱩᱢ? ᱪᱤᱞᱤ? ᱴᱮᱱᱤᱥ ᱢᱩᱨᱢᱩ᱾ ᱦᱮᱸ, ᱟᱫᱚ ᱱᱩᱭᱮ ᱠᱩᱞᱤ ᱠᱮᱫ ᱞᱮᱠᱟ ᱥᱟᱹᱨᱤᱜᱮ ᱤᱧ ᱦᱚᱸᱧ ᱨᱚᱲᱤᱧ ᱢᱮᱱᱫᱟ᱾ ᱥᱟᱹᱨᱤᱜᱮ 10 ᱥᱟᱞ ᱦᱩᱭᱱᱟ ᱛᱤᱦᱤᱧ ᱟᱵᱚᱨᱮᱱ ᱵᱤᱡᱚᱭ ᱦᱟᱸᱥᱫᱟ ᱚᱱᱠᱟᱜᱮᱭ ᱨᱚᱲ ᱞᱮᱫᱟ ᱡᱮ ᱠᱤ ᱵᱚᱞᱮ ᱮᱠᱫᱚᱢ ᱱᱚᱣᱟ ᱠᱚ ᱮᱞᱟᱠᱟ ᱨᱮ ᱱᱚᱝᱠᱟᱧ ᱵᱤᱠᱟᱥᱟ, ᱪᱤᱠᱟᱭᱟ, ᱟᱭᱢᱟ ᱨᱚᱠᱚᱢ ᱠᱟᱛᱷᱟᱭ ᱨᱚᱲ ᱞᱮᱫᱟ᱾ ᱢᱮᱱᱠᱷᱟᱱ ᱥᱟᱹᱨᱤᱜᱮ ᱪᱷᱳᱴᱟ ᱪᱷᱳᱴᱟ ᱠᱟᱛᱷᱟ ᱞᱟᱹᱜᱤᱫ ᱡᱩᱫᱤ ᱩᱱᱤ ᱥᱚᱸᱜᱮ ᱛᱤᱱ ᱡᱚᱠᱷᱟ MLA ᱨᱮᱞᱮ ᱡᱤᱛᱟᱹᱣ ᱠᱮᱫᱮᱭᱟ, ᱟᱨ ᱡᱤᱛᱟᱹᱣ ᱵᱟᱫ MP ᱨᱮ ᱡᱤᱛᱟᱹᱣ ᱛᱟᱭᱚᱢ ᱯᱷᱳᱱ ᱟᱭ ᱠᱷᱟᱡ ᱟᱢ ᱥᱚᱸᱜᱮ ᱵᱟᱭ ᱜᱟᱞᱢᱟᱨᱟᱣᱟ᱾ ᱩᱱᱤ ᱴᱷᱮᱱ ᱮᱢ ᱥᱩᱨᱩᱜ ᱠᱷᱟᱡ ᱯᱟᱹᱠᱩᱲ ᱨᱮᱱ ᱪᱤᱞᱤ ᱠᱟᱱᱟ? ᱵᱩᱞᱴᱤ ᱵᱟᱹᱵᱩ᱾ ᱵᱩᱞᱴᱤ ᱵᱟᱹᱵᱩ ᱢᱤᱫᱴᱮᱡ, ᱟᱨ ᱯᱮ ᱦᱚᱲ ᱢᱮᱱᱟᱜ ᱠᱚᱣᱟ ᱩᱱᱤ ᱨᱮᱱ ᱫᱟᱞᱟᱞ ᱚᱱᱠᱟ ᱢᱚᱴᱟ ᱢᱚᱴᱟ᱾ ᱪᱟᱞᱟᱜ ᱟᱢ, ᱢᱮᱱᱟᱢ, "ᱥᱟᱨ, ᱠᱩᱪ ᱵᱟᱛ ᱠᱟᱨᱱᱟ ᱪᱟᱦᱤᱭᱮ ᱛᱷᱟ", ᱵᱚᱞᱮ, "ᱟᱵᱷᱤ ᱛᱩᱢ ᱞᱳᱜ ᱥᱟᱭᱤᱰ ᱢᱮ ᱨᱚᱠᱷᱳ᱾" ᱵᱟᱠᱚ ᱜᱟᱞᱢᱟᱨᱟᱣ ᱦᱚᱪᱚᱣᱟᱜᱼᱟ᱾ ᱟᱫᱚ ᱥᱟᱹᱨᱤ ᱠᱟᱛᱷᱟ ᱠᱟᱱᱟ, ᱚᱱᱠᱟ ᱜᱮ ᱛᱤᱦᱤᱧ ᱟᱵᱚᱨᱮᱱ ᱱᱩᱭ ᱥᱟᱦᱮᱵᱽ, ᱵᱟᱲᱟᱭᱟᱹᱧ ᱤᱧ ᱦᱚᱸ, ᱚᱱᱮ ᱢᱮᱱ ᱠᱮᱫ, ᱨᱟᱹᱦᱤ ᱨᱮ ᱟᱥᱮᱱ ᱞᱮᱫᱮ, ᱩᱱ ᱠᱷᱚᱡ ᱜᱤᱧ ᱵᱟᱲᱟᱭᱟ ᱡᱮ ᱞᱩᱵᱤᱱ ᱦᱮᱢᱵᱨᱚᱢ ᱢᱤᱫᱴᱮᱡ ᱟᱹᱰᱤ ᱡᱩᱡᱷᱟᱨᱩ ᱱᱮᱛᱟ ᱠᱟᱱᱟᱭ ᱟᱵᱚ ᱡᱷᱟᱲᱠᱷᱚᱸᱰ ᱯᱨᱚᱫᱮᱥ ᱨᱮ᱾ ᱟᱫᱚ ᱩᱱ ᱠᱷᱚᱡ ᱜᱮ ᱤᱧ ᱫᱚ ᱟᱹᱰᱤ ᱠᱩᱥᱤ ᱨᱟᱹᱥᱠᱟᱹᱧ ᱟᱹᱭᱠᱟᱹᱣ ᱠᱮᱫᱟ ᱡᱮ ᱠᱤ ᱥᱟᱹᱨᱤᱜᱮ ᱡᱷᱟᱲᱠᱷᱚᱸᱰ ᱨᱟᱡᱽ ᱨᱮ ᱱᱚᱣᱟ ᱫᱤᱥᱚᱢ ᱵᱟᱧᱪᱟᱣ ᱞᱟᱹᱜᱤᱫ ᱱᱚᱝᱠᱟᱱ ᱠᱮᱱᱰᱤᱰᱮᱴ ᱜᱮ ᱦᱩᱭᱩᱜ ᱡᱟᱹᱨᱩᱲ ᱠᱟᱱᱟ᱾ ᱟᱨ ᱵᱟᱠᱷᱟᱡ ᱵᱤᱡᱚᱭ ᱦᱟᱸᱥᱫᱟ ᱫᱚ ᱚᱱᱠᱟ ᱠᱚᱴᱷᱤᱱᱮ ᱮᱲᱮ ᱠᱮᱫ ᱵᱚᱱᱟ᱾ ᱱᱤᱛ ᱠᱟᱛᱮ ᱟᱢ ᱫᱚ ᱵᱩᱡᱷᱟᱹᱣ ᱢᱮ, ᱟᱭᱢᱟ ᱟᱛᱳ ᱨᱮᱱ ᱦᱚᱲ ᱵᱟᱠᱚ ᱵᱟᱲᱟᱭ ᱠᱟᱫᱮᱭᱟ ᱡᱮ ᱵᱤᱡᱚᱭ ᱦᱟᱸᱥᱫᱟ ᱚᱠᱚᱭ ᱠᱟᱱ ᱢᱮᱱᱛᱮ᱾ ᱠᱷᱟᱹᱞᱤ ᱠᱚ ᱵᱟᱲᱟᱭᱟ ᱡᱮ ᱱᱚᱣᱟ ᱨᱟᱡᱽ ᱨᱮ MLA ᱢᱮᱱᱟᱭᱟ, MP ᱢᱮᱱᱟᱜ ᱠᱚᱣᱟ᱾ ᱟᱫᱚ ᱵᱤᱡᱚᱭ ᱦᱟᱸᱥᱫᱟ ᱫᱚ ᱵᱟᱠᱚ ᱵᱟᱲᱟᱭ ᱠᱟᱫᱮᱭᱟ᱾ ᱵᱷᱳᱴ ᱟᱹᱰᱤ ᱡᱳᱨ ᱡᱩᱞᱩᱢ ᱠᱟᱛᱮ ᱵᱚᱱ ᱮᱢᱟᱣᱟᱫᱮ ᱛᱟᱦᱮᱱᱟ ᱟᱨ ᱵᱚᱱ ᱡᱤᱛᱟᱹᱣ ᱦᱚᱪᱚ ᱞᱮᱫᱮᱭᱟ᱾ ᱢᱮᱱᱠᱷᱟᱱ ᱟᱵᱚ ᱨᱮᱸᱜᱮᱡ ᱡᱟᱱᱛᱟ ᱞᱟᱹᱜᱤᱫ ᱛᱤᱦᱤᱧ ᱦᱟᱹᱵᱤᱡ ᱟᱵᱚ ᱥᱩᱨ ᱨᱮᱦᱚᱸ ᱱᱩᱭ ᱥᱟᱦᱮᱵᱮ ᱢᱮᱱ ᱠᱮᱫ ᱞᱮᱠᱟ ᱠᱚᱭᱞᱟ ᱠᱷᱟᱫᱟᱱ ᱢᱮᱱᱟᱜᱼᱟ, ᱟᱵᱚ ᱥᱩᱨ ᱨᱮᱦᱚᱸ ᱢᱮᱱᱟᱜᱼᱟ ᱱᱚᱰᱮ ᱟᱢᱲᱟᱯᱟᱲᱟ ᱨᱮ᱾ ᱢᱮᱱᱠᱷᱟᱱ ᱟᱵᱚ ᱱᱚᱣᱟ ᱠᱚ ᱪᱷᱮᱛᱨᱚ ᱨᱮᱱ ᱯᱟᱥᱮᱡ ᱢᱤᱫᱴᱮᱡ ᱠᱚᱲᱟ ᱦᱚᱸ ᱚᱱᱠᱟ ᱱᱚᱠᱨᱤ ᱪᱟᱹᱠᱨᱤ ᱵᱟᱠᱚ ᱧᱟᱢ ᱠᱟᱫᱟ᱾ ᱟᱨ ᱠᱷᱩᱫ ᱱᱚᱣᱟ ᱱᱟᱠᱷᱟ ᱨᱮᱱ ᱢᱟᱹᱞᱤᱠ ᱠᱟᱱ ᱛᱟᱵᱚᱱᱟ ᱩᱱᱤ ᱵᱤᱡᱚᱭ ᱦᱟᱸᱥᱫᱟ ᱜᱮ᱾ ᱢᱮᱱᱠᱷᱟᱱ ᱟᱵᱚ ᱨᱮᱸᱜᱮᱡ ᱦᱚᱯᱚᱱ ᱞᱟᱹᱜᱤᱫ ᱪᱮᱫ ᱦᱚᱸ ᱵᱟᱭ ᱠᱟᱹᱢᱤ ᱞᱮᱫᱟ᱾ ᱟᱫᱚ ᱚᱱᱠᱟ ᱜᱮ ᱟᱢ ᱦᱚᱸ ᱥᱟᱦᱮᱵᱽ, ᱟᱞᱮ ᱟᱹᱰᱤ ᱠᱩᱥᱤ ᱨᱟᱹᱥᱠᱟᱹ ᱞᱮ ᱟᱹᱭᱠᱟᱹᱣ ᱮᱫᱟ ᱟᱢᱮᱢ ᱛᱤᱸᱜᱩᱜ ᱠᱟᱱᱛᱮ᱾ ᱯᱩᱨᱟ ᱮᱨᱤᱭᱟ ᱨᱮᱱ ᱦᱚᱲ ᱠᱚ ᱯᱷᱤᱫᱟ ᱜᱮᱭᱟ ᱡᱮ ᱠᱤ ᱟᱵᱚᱨᱮᱱ ᱱᱩᱭ ᱥᱟᱦᱮᱵᱽ ᱱᱤᱭᱟᱹ ᱫᱚᱢ ᱵᱷᱳᱴ, ᱪᱟᱦᱮ ᱯᱟᱨᱴᱤ ᱠᱷᱚᱡ ᱴᱤᱠᱤᱴ ᱮ ᱧᱟᱢ, ᱪᱟᱦᱮ ᱱᱤᱨᱫᱚᱞᱤᱭᱚ ᱠᱷᱚᱡ ᱮ ᱞᱟᱹᱲᱦᱟᱹᱭ, ᱢᱮᱱᱠᱷᱟᱱ ᱱᱩᱭ ᱜᱮ ᱵᱷᱳᱴ ᱵᱚᱱ ᱮᱢᱟᱭᱟ᱾ ᱟᱨ ᱟᱞᱮ ᱦᱚᱸᱞᱮ ᱠᱩᱥᱤ ᱠᱟᱱᱟ, ᱟᱞᱮ ᱪᱷᱮᱛᱨᱚ ᱠᱷᱚᱡ ᱟᱹᱰᱤ ᱡᱚᱵᱚᱨ ᱞᱮ ᱨᱟᱹᱥᱠᱟᱹᱣ ᱠᱟᱱᱟ ᱡᱮ ᱮᱢᱯᱤ ᱵᱚᱫᱚᱞ ᱠᱚ ᱦᱩᱭᱩᱜᱼᱟ᱾ ᱡᱟᱦᱟᱱ ᱦᱟᱱᱮ ᱠᱚ ᱢᱮᱱ ᱠᱮᱫ ᱞᱮᱠᱟ, ᱟᱡ ᱢᱟᱹᱡᱷᱤ ᱦᱟᱲᱟᱢ ᱞᱮᱠᱟᱱ ᱵᱚᱞᱮ ᱟᱭᱟᱜ ᱥᱚᱢᱯᱚᱛᱤ ᱫᱚ ᱵᱟᱝ ᱠᱟᱱᱟ ᱵᱤᱡᱚᱭ ᱦᱟᱸᱥᱫᱟᱣᱟᱜ, ᱡᱮ ᱠᱤ ᱡᱟᱭᱡᱩᱜᱽ ᱩᱱᱤᱜᱮ᱾ ᱟᱨᱦᱚᱸ ᱢᱮᱱᱟᱜ ᱠᱚ ᱛᱟᱵᱚᱱᱟ, ᱠᱮᱱᱰᱤᱰᱮᱴ ᱵᱚᱫᱚᱞ ᱠᱚ ᱡᱟᱹᱨᱩᱲ ᱠᱟᱱᱟ, ᱛᱚᱵᱮ ᱟᱹᱱᱤᱡ ᱜᱮ ᱟᱵᱚ ᱫᱤᱥᱚᱢ ᱨᱮ ᱵᱤᱠᱟᱥ ᱦᱩᱭᱩᱜᱼᱟ᱾ ᱵᱟᱠᱷᱟᱡ ᱩᱱᱤ ᱫᱚᱭ ᱵᱟᱲᱟᱭ ᱠᱟᱱᱟ, ᱟᱨᱮ ᱦᱚᱲ ᱦᱚᱯᱚᱱ ᱫᱚ ᱪᱮᱫ ᱟᱜᱼᱥᱟᱨ ᱢᱟᱠᱚ ᱧᱮᱞ ᱴᱷᱤᱠ ᱠᱟᱫᱟ, ᱟᱜᱼᱥᱟᱨ ᱪᱷᱟᱲᱟ ᱚᱠᱟ ᱥᱮᱫ ᱠᱚ ᱪᱟᱞᱟᱜᱼᱟ? ᱢᱩᱥᱞᱟᱹ ᱡᱩᱞᱦᱟ ᱠᱚ ᱵᱟᱲᱟᱭ ᱠᱟᱜ ᱜᱮᱭᱟ, ᱵᱟᱲᱟᱭ ᱠᱟᱜ ᱠᱚᱣᱟ ᱡᱮ ᱠᱤ इ सब कहाँ जाएगा रे, डर से साला हमको तीर धनुष में वोट देबे करेगा। ᱥᱟᱹᱨᱤ ᱠᱟᱛᱷᱟ ᱠᱟᱱᱟ᱾ ᱟᱫᱚ ᱚᱱᱟ ᱤᱭᱟᱹᱛᱮ ᱟᱵᱚ ᱵᱚᱱ ᱡᱟᱜᱽᱨᱩᱠᱚᱜ ᱢᱟ ᱡᱚᱛᱚ ᱦᱚᱲ, ᱟᱨ ᱠᱮᱱᱰᱤᱰᱮᱴ ᱵᱚᱱ ᱪᱮᱧᱡᱽ ᱠᱚᱣᱟ, ᱟᱨ ᱱᱩᱭ ᱥᱟᱦᱮᱵᱽ ᱵᱚᱱ ᱡᱤᱛᱟᱹᱣᱮᱭᱟ, ᱟᱨ ᱱᱩᱭ ᱥᱟᱦᱮᱵᱽ ᱡᱤᱛᱟᱹᱣ ᱠᱟᱛᱮ ᱡᱮᱢᱚᱱ ᱛᱟᱭᱱᱚᱢ ᱛᱮ ᱟᱢ ᱦᱚᱸ ᱥᱟᱦᱮᱵᱽ ᱞᱮ ᱡᱚᱲᱦᱟᱛᱚᱜ ᱠᱟᱱᱟ, ᱟᱢ ᱡᱟᱹᱨᱩᱲ ᱞᱮ ᱡᱤᱛᱟᱹᱣ ᱢᱮᱭᱟ᱾ ᱛᱟᱭᱱᱚᱢ ᱛᱮ ᱩᱱᱤ ᱵᱤᱡᱚᱭ ᱦᱟᱸᱥᱫᱟ ᱞᱮᱠᱟ ᱫᱚ ᱮᱱᱛᱮ ᱟᱞᱚᱢ ᱤᱱᱟᱹᱜᱮ ᱤᱧᱟᱹᱜ ᱢᱮᱱ ᱡᱚᱝ ᱫᱚ᱾ ᱡᱩᱫᱤ ᱚᱱᱠᱟᱭ ᱛᱟᱦᱮᱱ ᱠᱷᱟᱱ ᱫᱚ ᱱᱤᱛ ᱟᱞᱮ ᱞᱟᱹᱜᱤᱫ ᱞᱟᱹᱲᱦᱟᱹᱭ ᱢᱮ ᱥᱟᱨ᱾ ᱵᱩᱡᱷᱟᱹᱣ? ᱟᱞᱮ ᱞᱟᱹᱜᱤᱫ ᱞᱟᱹᱲᱦᱟᱹᱭ ᱢᱮ, ᱟᱞᱮ ᱞᱮ ᱵᱷᱳᱴ ᱟᱢᱟ᱾ ᱟᱨ ᱞᱟᱹᱲᱦᱟᱹᱭ ᱠᱟᱛᱮ ᱱᱚᱰᱮᱱ ᱠᱚ ᱟᱹᱰᱤ ᱟᱭᱢᱟ ᱟᱹᱫᱤᱵᱟᱹᱥᱤ ᱠᱚᱲᱟ ᱟᱨ ᱜᱟᱭᱨ ᱟᱹᱫᱤᱵᱟᱹᱥᱤ ᱦᱚᱸ ᱚᱞᱚᱜ ᱯᱟᱲᱦᱟᱣ ᱠᱟᱛᱮ ᱛᱤᱦᱤᱧ ᱵᱟᱝ ᱫᱚ ᱜᱷᱟᱥ ᱜᱮᱫ ᱠᱚ ᱵᱟᱲᱟᱭ ᱠᱟᱱᱟ, ᱵᱟᱝ ᱫᱚ ᱥᱤᱭᱳᱜ ᱠᱚ ᱵᱟᱲᱟᱭ ᱠᱟᱱᱟ, ᱥᱟᱱᱟᱢ ᱠᱟᱹᱢᱤ ᱠᱚ ᱦᱤᱲᱤᱧ ᱪᱟᱵᱟᱣ ᱠᱟᱫᱟ᱾ ᱪᱮᱫᱟᱜ ᱮᱱᱛᱮ ᱜᱚᱜᱚ ᱵᱟᱵᱟ ᱟᱹᱰᱤ ᱢᱩᱥᱠᱤᱞ ᱛᱮ ᱚᱞᱚᱜ ᱯᱟᱲᱦᱟᱣ ᱵᱚᱱ ᱪᱮᱫ ᱦᱚᱪᱚ ᱠᱮᱫ ᱠᱚᱣᱟ ᱜᱤᱫᱟᱹᱨ ᱯᱤᱫᱟᱹᱨ, ᱠᱷᱮᱛ ᱵᱷᱚᱨᱱᱟ ᱠᱟᱛᱮ, ᱜᱟᱹᱭ ᱟᱹᱠᱷᱨᱤᱧ ᱠᱟᱛᱮ, ᱢᱮᱱᱠᱷᱟᱱ ᱱᱚᱰᱮᱱ ᱠᱚ ᱠᱚᱲᱟ ᱡᱟᱦᱟᱱ ᱱᱚᱠᱨᱤ ᱪᱟᱠᱩ ᱵᱟᱠᱚ ᱧᱟᱢ ᱞᱮᱫᱟ᱾ ᱟᱫᱚ ᱟᱞᱮ ᱟᱹᱰᱤ ᱡᱷᱩᱠ ᱞᱮ ᱞᱟᱜᱟᱣᱟ ᱟᱨ ᱞᱮ ᱡᱤᱛᱟᱹᱣ ᱦᱚᱪᱚ ᱢᱮᱭᱟ᱾ ᱛᱟᱭᱱᱚᱢ ᱛᱮ ᱟᱢ ᱦᱚᱸ ᱟᱞᱮ ᱛᱤᱱᱟᱹᱜ ᱚᱞᱚᱜ ᱯᱟᱲᱦᱟᱣ ᱠᱚᱲᱟ ᱠᱩᱲᱤ ᱠᱚ ᱢᱮᱱᱟᱜ ᱠᱚ, ᱥᱟᱱᱟᱢ ᱠᱚᱜᱮ ᱞᱟᱹᱜᱤᱫ ᱵᱚᱞᱮ ᱛᱷᱚᱲᱟ ᱜᱟᱱᱮᱢ ᱫᱟᱭᱟ ᱫᱩᱞᱟᱹᱲ ᱟᱨᱮᱢ ᱵᱮᱵᱚᱥᱛᱷᱟ ᱟᱞᱮᱭᱟ᱾ ᱤᱧ ᱱᱤᱭᱟᱹ ᱠᱚ ᱢᱮᱱ ᱠᱟᱛᱮ ᱜᱤᱧ ᱢᱩᱪᱟᱹᱫ ᱮᱫᱟ᱾ ᱟᱨᱦᱚᱸᱧ ᱢᱮᱱᱫᱟ, ᱡᱮᱢᱚᱱ ᱵᱚᱞᱮ ᱪᱮᱦᱨᱟ ᱵᱚᱫᱚᱞ ᱦᱩᱭᱩᱜ ᱡᱟᱹᱨᱩᱲ ᱠᱟᱱᱟ ᱟᱵᱚ ᱡᱷᱟᱲᱠᱷᱚᱸᱰ ᱨᱮᱱᱟᱜ, ᱟᱵᱚ ᱨᱟᱡᱽᱢᱚᱦᱚᱞ ᱞᱳᱠᱥᱚᱵᱷᱟ ᱨᱮᱱᱟᱜ ᱵᱤᱡᱚᱭ ᱦᱟᱸᱥᱫᱟ, ᱚᱱᱮ ᱤᱧ ᱦᱚᱸᱧ ᱟᱹᱰᱤ ᱡᱳᱨᱤᱧ ᱵᱷᱳᱴ ᱠᱟᱣᱫᱮᱭᱟ, ᱤᱧᱟᱹᱜ ᱧᱩᱛᱩᱢ ᱥᱩᱫᱷᱟᱹᱭ ᱵᱟᱲᱟᱭᱟ᱾ ᱩᱱᱤ ᱵᱤᱡᱚᱭ ᱦᱟᱸᱥᱫᱟ ᱫᱚ ᱟᱹᱰᱤ ᱡᱳᱨᱮ ᱵᱟᱲᱟᱭᱟ, ᱢᱮᱱᱠᱷᱟᱱ ᱤᱧ ᱫᱚᱧ ᱜᱚᱴᱟᱣ ᱠᱟᱫᱟ ᱵᱚᱞᱮ ᱱᱚᱣᱟ ᱜᱟᱨᱫᱟᱱ ᱠᱤᱭᱚ ᱱᱟ ᱠᱟᱴᱮ, ᱢᱮᱱᱠᱷᱟᱱ ᱵᱷᱳᱴ ᱵᱟᱵᱚᱱ ᱮᱢᱟᱭᱟ, ᱪᱮᱦᱨᱟ ᱵᱚᱫᱚᱞ ᱠᱚ ᱦᱩᱭᱩᱜ ᱡᱟᱹᱨᱩᱲ ᱠᱟᱱᱟ᱾ ᱱᱤᱭᱟᱹ ᱠᱚ ᱢᱮᱱ ᱠᱟᱛᱮ ᱜᱤᱧ ᱢᱩᱪᱟᱹᱫ ᱫᱟ᱾ ᱞᱩᱵᱤᱱ ᱦᱮᱢᱵᱨᱚᱢ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱞᱩᱵᱤᱱ ᱦᱮᱢᱵᱨᱚᱢ ᱡᱤᱱᱫᱟᱵᱟᱫ, ᱡᱤᱱᱫᱟᱵᱟᱫ᱾